Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱟᱫᱷᱟᱨᱟᱱᱤ ᱢᱩᱨᱢᱩ᱾ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱨᱟᱥᱜᱚᱵᱤᱱᱫᱯᱩᱨ ᱵᱞᱚᱠ ᱪᱷᱟᱛᱱᱟ ᱜᱨᱟᱢ ᱯᱚᱧᱪᱟᱭᱮᱛ ᱡᱩᱦᱩᱨ ᱟᱹᱛᱩ ᱨᱮᱱ ᱦᱚᱲ ᱱᱤᱭᱟᱹ ᱫᱷᱟᱣ ᱯᱚᱧᱪᱟᱭᱮᱛ ᱤᱞᱮᱠᱥᱚᱱ ᱨᱮ ᱵᱷᱳᱴ ᱵᱟᱠᱚ ᱮᱢ ᱫᱟᱲᱮᱭᱟᱜᱼᱟ᱾ ᱪᱮᱫᱟᱜ ᱥᱮ ᱱᱤᱭᱟᱹ ᱫᱷᱟᱣ 2022 ᱯᱚᱧᱪᱟᱭᱮᱛ ᱤᱞᱮᱠᱥᱚᱱ ᱨᱮ ᱟᱠᱚᱣᱟᱜ ᱵᱷᱳᱴᱟᱨ ᱞᱤᱥᱴ ᱨᱮ ᱱᱟᱥᱮᱱᱟᱜ ᱦᱚᱸ ᱧᱩᱛᱩᱢ ᱵᱟᱹᱪᱩᱜ ᱟᱱᱟ᱾ ᱛᱚ ᱩᱱᱠᱩᱣᱟᱜ ᱠᱟᱛᱷᱟ ᱠᱟᱹᱴᱤᱡ ᱵᱚᱱ ᱟᱸᱡᱚᱢ ᱧᱚᱜ ᱞᱮᱜᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱛᱟᱵᱚᱱ ᱵᱤᱱ᱾ ᱟᱹᱞᱤᱧ ᱫᱚ ᱚᱨᱡᱩᱱ ᱥᱚᱨᱮᱱ, ᱟᱹᱛᱩ ᱡᱚᱦᱨᱤ, ᱪᱷᱟᱛᱱᱟ ᱡᱤᱯᱤ, 6 ᱱᱚᱢᱵᱚᱨ ᱣᱟᱨᱰ᱾ ᱟᱪᱪᱷᱟ, ᱪᱮᱫ ᱯᱮ ᱚᱥᱩᱵᱤᱫᱷᱟ ᱟᱠᱟᱱᱟ ᱱᱚᱝᱠᱟ ᱫᱚ ᱦᱟᱸᱜ? ᱟᱞᱮᱭᱟᱜ ᱚᱥᱩᱵᱤᱫᱷᱟ ᱫᱚ ᱱᱚᱣᱟ ᱫᱷᱟᱣ, ᱱᱚᱣᱟ 2022 ᱟᱞᱮᱭᱟᱜ ᱞᱤᱥᱴ ᱨᱮ ᱵᱟᱹᱪᱩᱜ ᱟᱹᱱᱤᱡ ᱵᱷᱳᱴᱟᱨ᱾ ᱟᱫᱚ ᱢᱟᱲᱟᱝ ᱠᱚᱫᱚ ᱯᱮ ᱮᱢ ᱵᱟᱲᱟ ᱞᱮᱫ ᱛᱟᱦᱮᱸᱫ ᱥᱮ ᱵᱟᱝᱟ? ᱦᱚᱸ, ᱟᱞᱮ ᱯᱨᱚᱛᱮᱠ ᱵᱚᱪᱷᱚᱨ ᱞᱮ ᱮᱢ ᱟᱠᱟᱫᱼᱟ, 5 ᱵᱚᱪᱷᱚᱨ ᱚᱠᱟᱨᱮ ᱦᱩᱭᱩᱜᱼᱟ, ᱮᱢ ᱟᱠᱟᱫ ᱞᱮ᱾ ᱛᱤᱱᱟᱹᱜ ᱜᱟᱱ ᱵᱷᱳᱴᱟᱨ ᱯᱮ ᱦᱩᱭᱩᱜᱼᱟ ᱱᱚᱰᱮ? ᱟᱞᱮ ᱦᱩᱭᱩᱜ ᱟᱞᱮ ᱠᱚᱢ ᱥᱮ ᱠᱚᱢ 60᱾ ᱟᱫᱚ ᱱᱤᱭᱟᱹ ᱫᱷᱟᱣ ᱫᱚ ᱚᱠᱚᱭ ᱠᱟᱹᱴᱤ ᱠᱮᱜᱼᱟ ᱢᱮᱱᱛᱮ ᱥᱮ ᱪᱤᱠᱟᱹᱛᱮ ᱠᱟᱹᱴᱤᱭᱮᱱᱟ, ᱚᱱᱟ ᱠᱚᱫᱚ ᱵᱟᱯᱮ ᱵᱟᱲᱟᱭ ᱟᱠᱟᱫᱼᱟ? ᱟᱞᱮ ᱵᱟᱞᱮ ᱵᱟᱲᱟᱭ ᱞᱮᱫ ᱠᱟᱛᱷᱟ, ᱣᱟᱨᱰ ᱢᱮᱢᱵᱟᱨ ᱦᱚᱸ ᱢᱮᱱᱟᱭ ᱜᱮ, ᱥᱚᱨᱯᱚᱧᱪ ᱦᱚᱸ ᱢᱮᱱᱟᱭ ᱜᱮ, ᱛᱚᱵᱮ ᱟᱞᱮ ᱪᱮᱫ ᱦᱚᱸ ᱵᱟᱞᱮ ᱵᱟᱲᱟᱭ ᱫᱟᱲᱮᱭᱟᱫᱼᱟ᱾ ᱛᱟᱨᱯᱚᱨᱮ ᱵᱷᱳᱴᱟᱨ ᱞᱤᱥᱴ ᱨᱮ ᱱᱤᱛᱚᱜ ᱞᱮ ᱧᱮᱞᱮᱜᱼᱟ ᱡᱮ ᱟᱯᱮᱭᱟᱜ ᱧᱩᱛᱩᱢ ᱵᱟᱹᱱᱩᱜ, ᱴᱚᱞᱟ ᱡᱟᱠᱟᱛ ᱦᱚᱲ ᱧᱩᱛᱩᱢ ᱵᱟᱹᱱᱩᱜ᱾ ᱵᱟᱯᱮ ᱮᱢ ᱫᱟᱲᱮᱭᱟᱜᱼᱟ ᱢᱮᱱᱛᱮ᱾ ᱥᱟᱱᱟᱢ ᱠᱚᱜᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱡᱚᱦᱨᱤ ᱟᱹᱛᱩ ᱦᱟᱸᱜ ᱞᱮ ᱦᱮᱡ ᱟᱠᱟᱱᱟ᱾ ᱛᱚ ᱱᱩᱠᱩ ᱦᱚᱲ ᱠᱚᱠᱚ ᱥᱮᱴᱮᱨ ᱟᱠᱟᱱᱟ, ᱧᱮᱞ ᱠᱚᱯᱮ, ᱱᱚᱰᱮ ᱦᱩᱭᱩᱜ ᱠᱟᱱᱟ ᱠᱚ 50-60 ᱴᱤ ᱜᱟᱱ ᱵᱷᱳᱴᱟᱨ ᱦᱮᱱᱟᱜ ᱠᱚᱣᱟ᱾ ᱛᱚ ᱱᱩᱠᱩ ᱱᱤᱭᱟᱹ ᱫᱷᱟᱣ ᱯᱚᱧᱪᱟᱭᱮᱛ ᱤᱞᱮᱠᱥᱚᱱ ᱨᱮ ᱡᱟᱦᱟᱸ ᱵᱷᱳᱴᱟᱨ ᱞᱤᱥᱴ ᱦᱮᱡ ᱟᱠᱟᱱᱟ, ᱚᱱᱟᱨᱮ ᱴᱳᱴᱟᱞᱤ ᱧᱩᱛᱩᱢ ᱜᱮ ᱵᱟᱹᱱᱩᱜ ᱛᱟᱠᱚᱣᱟ᱾ ᱚᱱᱟ ᱠᱷᱟᱹᱛᱤᱨ ᱛᱮ ᱱᱩᱠᱩ ᱫᱟᱹᱵᱤ ᱠᱚ ᱫᱚᱦᱚᱭᱮᱫᱼᱟ ᱡᱮ ᱛᱩᱨᱟᱹᱛ ᱪᱮᱫ ᱞᱮᱠᱟᱨᱮ ᱱᱚᱝᱠᱟ ᱵᱷᱳᱴᱟᱨ ᱞᱤᱥᱴ ᱦᱤᱡᱩᱜ ᱛᱟᱠᱚᱣᱟ, ᱟᱨ ᱥᱚᱨᱠᱟᱨ ᱴᱷᱮᱱ ᱱᱚᱣᱟ ᱠᱚ ᱟᱥᱚᱜ ᱠᱟᱱᱟ ᱡᱮ ᱟᱹᱰᱤ ᱩᱥᱟᱹᱨᱟ ᱱᱤᱭᱟᱹ ᱯᱚᱧᱪᱟᱭᱮᱛ ᱤᱞᱮᱠᱥᱚᱱ ᱚᱠᱟ ᱦᱤᱡᱩᱜ ᱠᱟᱱᱟ, ᱚᱱᱟᱨᱮ ᱵᱷᱳᱴ ᱠᱚ ᱮᱢ ᱫᱟᱲᱮᱭᱟᱜ ᱢᱟ ᱢᱮᱱᱛᱮ ᱱᱩᱠᱩ ᱫᱟᱹᱵᱤ ᱠᱚ ᱫᱚᱦᱚ ᱟᱠᱟᱫᱼᱟ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱠᱷᱚᱱ, ᱱᱚᱣᱟ ᱨᱤᱞᱟᱹᱢᱟᱞᱟ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱥᱚᱨᱠᱟᱨᱟᱜ ᱠᱟᱹᱢᱤ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱟᱵᱚ ᱟᱹᱫᱤᱵᱟᱹᱥᱤ ᱠᱚ ᱵᱷᱳᱴᱟᱨ ᱠᱷᱚᱱ ᱠᱟᱹᱴᱤᱡ ᱵᱚᱱ ᱵᱟᱹᱭ ᱵᱟᱹᱭ ᱛᱮ ᱟᱵᱚ ᱪᱮᱛᱟᱱ ᱨᱮ ᱵᱷᱤᱛᱤᱨ ᱵᱷᱤᱛᱤᱨ ᱛᱮ ᱚᱛᱛᱟᱪᱟᱨ ᱮ ᱠᱟᱹᱢᱤᱭᱮᱫᱼᱟ᱾ ᱢᱟ ᱛᱚᱵᱮ ᱡᱷᱚᱛᱚ ᱠᱚᱜᱮ ᱵᱚᱱ ᱥᱚᱪᱮᱛᱚᱱᱚᱜ ᱢᱟ ᱟᱨ ᱱᱩᱭ ᱥᱚᱨᱠᱟᱨ ᱵᱚᱱ ᱞᱟᱜᱟᱭᱮ ᱢᱟ᱾ Audio Jungle.